ᱟᱨ ᱛᱮᱦᱮᱧ ᱵᱮᱱᱟᱣ ᱟᱠᱟᱫᱟᱹᱧ ᱱᱚᱜᱼᱚᱭ ᱫᱟᱢ ᱟᱞᱩ᱾ ᱟᱨ ᱱᱚᱣᱟ ᱩᱛᱩ ᱫᱚ ᱟᱭᱳ ᱫᱚ ᱵᱟᱭ ᱠᱩᱥᱤᱭᱟᱜᱼᱟ, ᱱᱚᱝᱠᱟᱱᱟᱜ ᱩᱛᱩ ᱫᱚ ᱛᱷᱚᱲᱟ ᱱᱚᱜᱼᱚᱭ ᱢᱚᱥᱞᱟᱫᱟᱨ ᱜᱮᱭᱟ ᱥᱮ, ᱩᱱᱟᱹᱜ ᱵᱮᱥᱤ ᱢᱚᱥᱞᱟ ᱫᱚ ᱵᱟᱹᱱᱩᱜᱼᱟ, ᱛᱚ ᱱᱚᱝᱠᱟᱱᱟᱜ ᱟᱞᱩ ᱠᱚᱫᱚ ᱩᱛᱩ ᱠᱚᱫᱚ ᱟᱭ ᱱᱟᱜ ᱵᱟᱭ ᱠᱩᱥᱤᱭᱟᱜᱼᱟ᱾ ᱛᱚ ᱠᱟᱹᱵᱷᱤ ᱠᱟᱹᱵᱷᱤ ᱱᱚᱝᱠᱟ ᱦᱚᱸ ᱡᱚᱢ ᱫᱚᱨᱠᱟᱨ ᱜᱮᱭᱟ᱾ ᱛᱚ ᱧᱮᱞ ᱨᱮᱢᱟ ᱟᱹᱰᱤ ᱪᱮᱦᱨᱟ ᱧᱮᱞᱚᱜ ᱠᱟᱱᱟ, ᱧᱮᱞ ᱨᱮᱢᱟ ᱥᱤᱵᱤᱞ ᱜᱮ ᱧᱮᱞᱚᱜ ᱠᱟᱱᱟ, ᱡᱚᱢ ᱠᱟᱛᱮ ᱦᱚᱸ ᱯᱟᱞᱮ ᱦᱟᱸᱜ ᱵᱮᱥ ᱜᱮ ᱥᱤᱵᱤᱞᱟ, ᱦᱮᱸ ᱥᱮ᱾ ᱛᱚ ᱠᱟᱹᱵᱷᱤ ᱠᱟᱹᱵᱷᱤ ᱤᱧ ᱱᱚᱝᱠᱟ ᱵᱮᱱᱟᱣ ᱜᱤᱭᱟᱹᱧ, ᱦᱮᱸ ᱥᱮ, ᱢᱟᱲᱟᱝ ᱜᱮ ᱞᱟᱹᱭ ᱠᱟᱜ ᱡᱚᱢ ᱠᱷᱟᱱ ᱫᱚ ᱵᱮᱥ᱾ ᱮᱭᱳ, ᱟᱨ ᱟᱭᱳ ᱱᱚᱰᱮ ᱫᱟᱠᱟ ᱪᱚᱸᱫᱟ ᱟᱠᱟᱫ ᱟᱭ, ᱛᱚ ᱥᱮᱛᱟᱜ ᱨᱮ ᱵᱷᱟᱹᱭ ᱡᱟᱫᱮ ᱞᱮᱠᱟ ᱜᱮ ᱟᱫᱚ ᱵᱟᱭ ᱨᱚᱲ ᱠᱟᱱᱟ᱾ ᱛᱮᱦᱮᱧ ᱫᱚ ᱟᱭᱟᱜ ᱢᱩᱰ ᱛᱟᱭ ᱵᱟᱹᱱᱩᱜ, ᱚᱱᱟ ᱞᱟᱹᱜᱤᱫ ᱵᱟᱭ ᱨᱚᱲ ᱠᱟᱱᱟ᱾ ᱟᱨ ᱡᱚᱠᱷᱚᱱ ᱟᱭᱟᱜ ᱢᱩᱰ ᱛᱟᱦᱮᱱᱟ ᱨᱚᱲᱟᱭ ᱵᱷᱤᱰᱤᱭᱳ ᱨᱮ, ᱟᱨ ᱵᱟᱝᱠᱷᱟᱱ ᱫᱚ ᱱᱚᱝᱠᱟ ᱜᱮ ᱛᱷᱤᱨ ᱠᱚᱜᱼᱟᱭ ᱥᱮ᱾ ᱛᱚ ᱪᱚᱞᱚ, ᱤᱧ ᱫᱚ ᱤᱧᱟᱹᱜ ᱤᱧ ᱠᱟᱹᱢᱤᱭᱟ, ᱟᱭᱳ ᱱᱤᱛᱚᱜ ᱫᱟᱠᱟ ᱪᱚᱸᱫᱟᱭᱮᱫᱼᱟ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ, ᱟᱨ ᱱᱤᱛᱚᱜ ᱵᱟᱡᱟᱜ ᱠᱟᱱᱟ ᱠᱚᱢ ᱥᱮ ᱠᱚᱢ 10ᱴᱟ ᱯᱟᱞᱮ ᱥᱟᱰᱮ ᱠᱟᱱᱟ, ᱟᱨ ᱟᱹᱰᱤ ᱡᱳᱨ ᱥᱤᱛᱩᱝ ᱟᱠᱟᱫ ᱛᱟᱨᱟᱞ ᱛᱟᱨᱟᱞ᱾ ᱥᱤᱛᱩᱝ ᱧᱮᱞᱛᱮ ᱦᱟᱞᱚᱛ ᱠᱷᱟᱨᱟᱯ᱾ ᱟᱨ ᱠᱟᱹᱢᱤ ᱠᱚ ᱡᱚᱛᱚᱱᱟᱜ ᱦᱩᱭ ᱟᱠᱟᱫ ᱟᱹᱧ, ᱟᱨ ᱵᱟᱥ ᱛᱷᱚᱲᱟ ᱜᱟᱱ ᱠᱟᱹᱢᱤ ᱛᱤᱧ ᱢᱮᱱᱟᱜᱼᱟ᱾ ᱟᱨ ᱤᱧ ᱢᱤᱫ ᱥᱮᱫ ᱪᱟᱞᱟᱜ ᱨᱮᱱᱟᱜ ᱤᱧ ᱢᱮᱱᱮᱫᱼᱟ, ᱵᱟᱹᱭᱦᱟᱹᱲ ᱠᱚᱨᱮ ᱵᱟᱦᱟ ᱠᱟᱱᱟ ᱛᱟᱞᱮ ᱵᱟᱨᱭᱟ ᱯᱮᱭᱟ ᱜᱟᱱ, ᱦᱮᱸ ᱥᱮ, ᱢᱤᱫᱴᱤᱡ ᱜᱮ ᱵᱟᱦᱟ ᱠᱟᱱᱟ ᱥᱮ᱾ ᱢᱤᱫ ᱥᱮᱫ ᱪᱟᱞᱟᱜ ᱤᱧ ᱧᱮᱞᱮᱫᱼᱟ, ᱢᱮᱱᱮᱫ ᱟᱹᱧ, ᱟᱨ ᱩᱱᱟᱹᱜ ᱡᱳᱨ ᱥᱤᱛᱩᱝ ᱠᱟᱱᱟ᱾ ᱥᱤᱛᱩᱝ ᱧᱮᱞ ᱠᱚᱛᱮ ᱵᱚᱛᱚᱨ ᱜᱤᱧ ᱵᱩᱡᱷᱟᱹᱣᱟ ᱤᱧ ᱢᱟ᱾ ᱛᱤᱧ ᱫᱟᱹᱲ ᱠᱮᱜᱼᱟ ᱚᱱᱛᱮ᱾ ᱟᱨ ᱤᱧ ᱛᱤᱧ ᱡᱷᱟᱹᱲᱩ ᱞᱮᱜᱮ᱾ ᱵᱟᱥ ᱱᱤᱛᱚᱜ ᱤᱧᱟᱹᱜ ᱯᱚᱪᱷᱟ ᱛᱤᱧ ᱵᱟᱹᱠᱤ ᱢᱮᱱᱟᱜᱼᱟ᱾ ᱟᱨ ᱱᱩᱭ ᱜᱤᱫᱽᱨᱟᱹ ᱦᱚᱯᱚᱱ ᱪᱤᱠᱟᱹᱭᱮᱫ ᱟᱭ, ᱠᱷᱮᱞ ᱠᱟᱱᱟ ᱱᱚᱛᱮ ᱨᱮ᱾ ᱚᱱᱛᱮ ᱵᱟᱹᱧ ᱡᱚᱜ ᱟᱠᱟᱫ, ᱚᱱᱛᱮᱧ ᱡᱚᱜ ᱮᱫᱼᱟ ᱥᱮ ᱱᱚᱛᱮ ᱨᱮ᱾ चार ठो, दो ठो बैलून फुटा दिए और दो ठो है। ᱟᱹᱰᱤ ᱢᱚᱡᱟ ᱵᱩᱡᱷᱟᱹᱜ᱾ ᱟᱨ ᱱᱤᱛᱚᱜ ᱱᱚᱜᱼᱚ ᱱᱟᱧ ᱤᱫᱤ ᱞᱟᱜᱟᱱ ᱨᱩᱴᱤᱧ ᱵᱮᱱᱟᱣ ᱦᱩᱭ ᱟᱠᱟᱫᱼᱟ ᱥᱮ᱾ ᱛᱚᱵᱮ ᱤᱫᱤ ᱞᱟᱜᱟᱱ᱾ ᱠᱮᱱᱫᱮ ᱠᱮ ᱫᱤᱱ ᱵᱷᱳᱨ ᱵᱚᱫᱢᱟᱥ ᱟᱭ᱾ ᱯᱟᱲᱦᱟᱣ ᱵᱟᱢ ᱯᱟᱲᱦᱟᱜ ᱟᱭ᱾ बदमाशी करते रहता रहा, कुछ नहीं। अरे, मेरे को मत दिखा। तेरे को ही दिखाएंगे, तुम बहुत बदमाश करा। ᱚᱱᱮ ᱚᱱᱠᱟ ᱠᱷᱮᱞ ᱵᱟᱲᱟᱭ, ᱫᱤᱱ ᱵᱷᱳᱨ ᱚᱱᱠᱟ ᱥᱤᱛᱩᱝ ᱠᱚᱨᱮ ᱠᱷᱮᱞ ᱵᱟᱲᱟᱭ᱾ ᱯᱚᱢ, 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 ᱯᱚᱢ᱾ बदमाशी करते रहते, बाकी कुछ नहीं। ᱱᱚᱣᱟ ᱫᱚ ᱯᱟᱥᱛᱟ ᱣᱟᱞᱟ ᱫᱟᱹᱞ, ᱟᱨ ᱱᱚᱣᱟ ᱫᱚ ᱥᱟᱫᱷᱟᱨᱚᱱ ᱫᱟᱹᱞ ᱠᱟᱱᱟ᱾ ᱱᱚᱣᱟ ᱫᱚ ᱯᱩᱨᱟᱹ ᱥᱟᱫᱟ ᱜᱮᱭᱟ ᱵᱷᱟᱹᱭ᱾ ᱱᱚᱛᱮ ᱨᱮ ᱦᱚᱞᱟ ᱢᱮᱱᱟᱜᱼᱟ᱾ ᱟᱨ ᱛᱮᱦᱮᱧ ᱵᱮᱱᱟᱣ ᱠᱟᱜ ᱱᱚᱜᱼᱚᱭ ᱫᱟᱢ ᱟᱞᱩ᱾ ᱟᱨ ᱱᱚᱣᱟ ᱩᱛᱩ ᱫᱚ ᱟᱭᱳ ᱫᱚ ᱵᱟᱭ ᱠᱩᱥᱤᱭᱟᱜᱼᱟ, ᱱᱚᱝᱠᱟᱱᱟᱜ ᱩᱛᱩ ᱫᱚ ᱛᱷᱚᱲᱟ ᱱᱚᱜᱼᱚᱭ ᱵᱮᱥᱤ ᱢᱚᱥᱞᱟ ᱫᱚ ᱵᱟᱹᱱᱩᱜᱼᱟ ᱛᱚ, ᱱᱚᱝᱠᱟᱱᱟᱜ ᱟᱞᱩ ᱠᱚᱫᱚ ᱩᱛᱩ ᱠᱚᱫᱚ ᱟᱭᱢᱟ ᱵᱟᱭ ᱠᱩᱥᱤᱭᱟᱜᱼᱟ᱾ ᱛᱚ ᱠᱟᱹᱵᱷᱤ ᱠᱟᱹᱵᱷᱤ ᱱᱚᱝᱠᱟ ᱦᱚᱸ ᱡᱚᱢ ᱫᱚᱨᱠᱟᱨ ᱜᱮᱭᱟ᱾ ᱛᱚ ᱧᱮᱞ ᱨᱮᱢᱟ ᱟᱹᱰᱤ ᱪᱮᱦᱨᱟ ᱧᱮᱞᱚᱜ ᱠᱟᱱᱟ, ᱧᱮᱞ ᱨᱮᱢᱟ ᱥᱤᱵᱤᱞ ᱜᱮ ᱧᱮᱞᱚᱜ ᱠᱟᱱᱟ, ᱡᱚᱢ ᱠᱟᱛᱮ ᱦᱚᱸ ᱯᱟᱞᱮ ᱦᱟᱸᱜ ᱵᱮᱥ ᱜᱮ ᱥᱤᱵᱤᱞᱟ, ᱦᱮᱸ ᱥᱮ᱾ ᱛᱚ ᱠᱟᱹᱵᱷᱤ ᱠᱟᱹᱵᱷᱤ ᱤᱧ ᱱᱚᱝᱠᱟ ᱵᱮᱱᱟᱣ ᱜᱤᱭᱟᱹᱧ, ᱦᱮᱸ ᱥᱮ, ᱢᱟᱲᱟᱝ ᱜᱮᱞᱮ ᱡᱚᱢ ᱠᱷᱟᱱ ᱫᱚ ᱵᱮᱥ᱾ ᱟᱨ ᱱᱚᱣᱟ ᱩᱛᱩ ᱫᱚ ᱵᱷᱟᱹᱭ ᱱᱚᱝᱠᱟ ᱜᱮ ᱥᱤᱵᱤᱞ ᱵᱩᱡᱷᱟᱹᱜᱼᱟ, ᱦᱮᱸ ᱥᱮ, ᱵᱮᱥᱤᱢ ᱨᱟᱥᱮᱭᱟ ᱛᱚ ᱥᱟᱹᱵᱩᱲ ᱜᱮ ᱵᱩᱡᱷᱟᱹᱜᱼᱟ, ᱦᱮᱸ ᱥᱮ, ᱡᱟᱦᱟᱸ ᱩᱛᱩ ᱡᱟᱦᱟᱸ ᱚᱱᱠᱟ ᱜᱮ ᱥᱤᱵᱤᱞ, ᱚᱱᱠᱟ ᱜᱮᱢ ᱩᱛᱩᱭ ᱠᱷᱟᱱ ᱫᱚ ᱚᱱᱠᱟ ᱜᱮ ᱱᱟᱯᱟᱭᱟ᱾ ᱡᱚᱢ ᱞᱮ ᱯᱚᱨᱮ ᱛᱮ ᱴᱷᱤᱠ ᱜᱮᱭᱟ ᱯᱟᱞᱮ᱾ हेलो, हेलो गाइस, देखिए दी बड़ी अकेला अकेला खा रही है। ᱴᱷᱤᱠ ᱜᱮᱭᱟ, ᱦᱟᱞᱠᱟ ᱯᱷᱩᱞᱠᱟ᱾ हेलो गाइस, देखिए बड़ी अकेला अकेला खा रही है गाइस, मेरे को नहीं दे रही गाइस। ᱟᱨ ᱱᱚᱜᱼᱚᱭ ᱥᱤᱫᱷᱟᱹ ᱟᱹᱭᱩᱵ ᱩᱛᱟᱹᱨ ᱟᱨᱚ ᱵᱷᱤᱰᱤᱭᱳᱧ ᱥᱩᱴ ᱮᱫ᱾ ᱛᱚ ᱮᱱᱟᱝ ᱵᱞᱚᱜ ᱵᱷᱤᱰᱤᱭᱳ ᱵᱮᱱᱟᱣ ᱛᱤᱧ ᱦᱤᱲᱤᱧ ᱠᱮᱫᱟ᱾ ᱱᱟᱥᱛᱟ ᱯᱚᱨᱮ ᱥᱮ ᱛᱟᱨᱟᱥᱤᱧ ᱪᱮᱫ ᱦᱚᱸ ᱵᱟᱝ, ᱫᱟᱠᱟ ᱠᱚ ᱡᱚᱢ ᱠᱟᱛᱮ ᱛᱷᱚᱲᱟ ᱥᱟ ᱨᱮᱥᱴ ᱦᱩᱭᱱᱟ᱾ ᱟᱨ ᱛᱮᱦᱮᱧ ᱮᱠᱞᱟ ᱜᱮᱭᱟ ᱛᱚ ᱚᱱᱟ ᱞᱟᱹᱜᱤᱫ ᱛᱚ ᱱᱮᱜᱼᱮ ᱱᱤᱝᱠᱟ ᱛᱟᱦᱮᱸ ᱵᱷᱤᱰᱤᱭᱳ ᱠᱚᱫᱚ ᱦᱟᱞᱠᱟ ᱯᱷᱩᱞᱠᱟ ᱜᱮ ᱛᱟᱦᱮᱸ ᱠᱟᱱᱟ᱾ ᱛᱚ ᱧᱮᱞ ᱯᱮ ᱢᱟᱲᱟᱝ ᱥᱮᱫ ᱛᱷᱚᱲᱟ ᱢᱚᱲᱟ ᱢᱮᱱᱟᱜᱼᱟ᱾ ᱟᱨ ᱛᱮᱦᱮᱧ ᱫᱚ ᱤᱧᱟᱹᱜ ᱵᱟᱨᱤ ᱫᱟᱠᱟ ᱪᱚᱸᱫᱟᱭ ᱥᱮ, ᱛᱚ ᱤᱧ ᱱᱚᱛᱮ ᱨᱮ ᱱᱚᱜᱼᱚᱭ ᱴᱩᱠᱩᱡ ᱨᱮ ᱫᱟᱜ ᱠᱟᱱᱟ ᱥᱮ ᱵᱟᱝ ᱠᱮᱢᱮᱨᱟ ᱨᱮ ᱥᱮ᱾ ᱟᱨ ᱟᱭᱳ ᱱᱟᱦᱟᱜ ᱵᱟᱹᱱᱩᱜ ᱮᱭᱟ ᱚᱲᱟᱜ ᱨᱮ, ᱚᱱᱟ ᱞᱟᱹᱜᱤᱫ ᱤᱧ ᱜᱮ ᱪᱚᱸᱫᱟ ᱦᱩᱭ ᱠᱟᱱᱟ, ᱵᱟᱠᱷᱟᱱ ᱫᱚ ᱟᱭᱳ ᱜᱮ ᱪᱚᱸᱫᱟᱭᱟ ᱦᱮᱸ ᱥᱮ᱾ ᱛᱚ ᱟᱨ ᱛᱮᱦᱮᱧ ᱚᱲᱟᱜ ᱨᱮ ᱢᱮᱱᱟᱹᱧ, ᱚᱱᱟ ᱞᱟᱹᱜᱤᱫ ᱪᱚᱞᱚ ᱢᱮᱱᱟᱹᱧ ᱪᱚᱸᱫᱟᱭᱟ ᱦᱮᱸ ᱥᱮ, ᱟᱭᱳ ᱵᱟᱹᱱᱩᱜ ᱮᱭᱟ, ᱛᱤᱨᱮ ᱪᱚ ᱦᱤᱡᱩᱜ ᱟᱭ, ᱛᱚ ᱪᱚᱸᱫᱟᱭᱟ ᱦᱮᱸ ᱥᱮ᱾ ᱟᱨ ᱵᱟᱠᱷᱟᱱ ᱫᱚ ᱟᱨ ᱤᱧ ᱥᱮ ᱱᱮᱛᱟᱨ ᱜᱚᱨᱚᱢ ᱫᱤᱱ ᱥᱟᱦᱟᱱ ᱥᱩᱨ ᱨᱮ, ᱥᱮᱸᱜᱮᱞ ᱥᱩᱨ ᱨᱮ ᱫᱩᱲᱩᱵ ᱟᱹᱰᱤ ᱵᱟᱝ ᱴᱷᱤᱠ ᱵᱩᱡᱷᱟᱹᱣ ᱤᱧ ᱦᱮᱸ ᱥᱮ᱾ ᱛᱚ ᱱᱚᱰᱮ ᱯᱩᱨᱟᱹ ᱥᱤᱨᱢᱤᱴ ᱟᱠᱟᱱᱟ ᱥᱮ ᱱᱚᱜᱼᱚ ᱱᱚᱣᱟ ᱠᱚᱨᱮ, ᱮᱱᱠᱷᱟᱱ ᱫᱚ ᱯᱩᱨᱟᱹ ᱜᱚᱨᱚᱢ ᱜᱮ ᱵᱩᱡᱷᱟᱹᱜᱼᱟ ᱜᱚᱴᱟ ᱱᱚᱣᱟ ᱴᱷᱮᱱ ᱦᱮᱸ ᱥᱮ᱾ ᱟᱫᱚ ᱯᱩᱨᱟᱹ ᱜᱚᱨᱚᱢ ᱜᱮ ᱵᱩᱡᱷᱟᱹᱜᱼᱟ, ᱟᱹᱰᱤ ᱵᱟᱝ ᱴᱷᱤᱠ ᱵᱩᱡᱷᱟᱹᱜᱼᱟ᱾ ᱟᱨ ᱛᱚ ᱩᱫᱽᱜᱟᱹᱨ ᱫᱤᱱ ᱛᱟᱦᱚᱸ᱾ ᱟᱨ ᱪᱮᱫ ᱤᱧ ᱞᱟᱹᱭᱟ, ᱜᱚᱨᱚᱢ ᱢᱟ ᱜᱚᱨᱚᱢ ᱠᱟᱱ ᱜᱮᱭᱟ ᱥᱮ᱾ ᱟᱨ ᱥᱟᱦᱟᱱ ᱠᱚ ᱢᱮᱱᱟᱜ ᱛᱮ ᱚᱱᱟ ᱞᱟᱹᱜᱤᱫ ᱞᱮ ᱪᱚᱸᱫᱟᱭᱟ, ᱵᱟᱠᱷᱟᱱ ᱫᱚ ᱵᱟᱞᱮ ᱪᱚᱸᱫᱟᱭᱟ ᱥᱮ᱾ ᱟᱨ ᱞᱟᱹᱭᱟᱠᱚ ᱴᱩᱠᱩᱡ ᱨᱮᱱᱟᱜ ᱫᱟᱠᱟ ᱟᱹᱰᱤ ᱪᱮᱦᱨᱟ ᱥᱤᱵᱤᱞᱟ, ᱛᱚ ᱱᱚᱛᱮ ᱫᱚ ᱚᱱᱠᱟ ᱵᱮᱥᱤ ᱵᱟᱭ ᱥᱤᱵᱤᱞᱟ᱾ ᱟᱹᱛᱩ ᱫᱤᱥᱚᱢ ᱠᱷᱟᱱ ᱫᱚ ᱟᱹᱰᱤ ᱪᱮᱦᱨᱟ ᱥᱤᱵᱤᱞᱟ᱾ ᱟᱨ ᱱᱚᱛᱮ ᱨᱮᱫᱚ ᱦᱮᱸᱥᱮ, ᱪᱮᱫ ᱤᱧ ᱢᱮᱱᱟ ᱦᱮᱸᱥᱮ, ᱜᱮᱥ ᱨᱮᱱᱟᱜ ᱫᱟᱠᱟ, ᱢᱚᱛᱞᱚᱵ ᱴᱩᱠᱩᱡ ᱨᱮᱢ ᱪᱚᱸᱫᱟᱭ ᱨᱮᱦᱚᱸ ᱦᱮᱸᱥᱮ, ᱥᱟᱦᱟᱱ ᱛᱮᱢ ᱪᱚᱸᱫᱟᱭ ᱨᱮᱦᱚᱸ ᱜᱮᱥ ᱨᱮᱱᱟᱜ ᱫᱟᱠᱟ ᱞᱮᱠᱟ ᱜᱮ ᱵᱩᱡᱷᱟᱹᱜᱼᱟ, ᱚᱱᱟ ᱠᱚᱭᱞᱟ ᱫᱟᱠᱟ ᱞᱮᱠᱟ ᱜᱮ᱾ ᱟᱨ ᱟᱹᱛᱩ ᱫᱤᱥᱚᱢ ᱨᱮ ᱪᱮᱫ ᱩᱱᱟᱹᱜ ᱢᱮᱱᱟᱢ ᱢᱮ᱾ ᱟᱨ ᱱᱚᱛᱮ ᱨᱮᱫᱚ ᱯᱟᱞᱮ ᱚᱱᱟ ᱠᱚ ᱢᱮᱱᱟ ᱞᱳᱦᱟ ᱢᱮᱥᱟ ᱫᱟᱜ, ᱛᱚ ᱱᱚᱛᱮ ᱫᱚ ᱟᱭᱨᱚᱱ ᱠᱚ ᱵᱮᱥᱤ ᱢᱮᱱᱟᱜ ᱫᱚ ᱚᱱᱟ ᱞᱟᱹᱜᱤᱫ ᱦᱮᱸᱥᱮ᱾ ᱟᱨ ᱟᱹᱛᱩ ᱫᱤᱥᱚᱢ ᱨᱮ ᱦᱮᱡ ᱥᱮᱱ ᱫᱟᱜ ᱯᱟᱞᱮ ᱚᱱᱟ ᱞᱟᱹᱜᱤᱫ ᱯᱟᱞᱮ ᱟᱹᱰᱤ ᱥᱤᱵᱤᱞ ᱜᱮ ᱵᱩᱡᱷᱟᱹᱜᱼᱟ ᱥᱟᱹᱨᱤ ᱜᱮ᱾ ᱡᱚᱠᱷᱚᱱ ᱦᱩᱰᱤᱧ ᱤᱧ ᱛᱟᱦᱮᱸ ᱠᱟᱱᱟ ᱟᱹᱰᱤ ᱪᱮᱦᱨᱟ ᱥᱤᱵᱤᱞᱤᱧᱟ ᱟᱹᱛᱩ ᱫᱤᱥᱚᱢ ᱨᱮᱱᱟᱜ ᱫᱟᱠᱟ᱾ ᱟᱹᱛᱩ ᱫᱤᱥᱚᱢ ᱨᱮᱱᱟᱜ ᱫᱟᱠᱟ ᱢᱮᱱᱠᱷᱟᱱ ᱫᱚ ᱥᱟᱦᱟᱱ ᱛᱮ ᱫᱟᱠᱟ ᱠᱟᱛᱮ ᱟᱹᱰᱤ ᱪᱮᱦᱨᱟ ᱥᱤᱵᱤᱞᱤᱧᱟ᱾ ᱟᱨ ᱱᱚᱛᱮ ᱨᱮ ᱚᱱᱟ ᱚᱱᱠᱟ ᱜᱮᱞᱮ ᱪᱚᱸᱫᱟᱭ ᱞᱮᱠᱷᱟᱱ ᱥᱤᱵᱤᱞ ᱜᱮ ᱵᱟᱭ ᱵᱩᱡᱷᱟᱹᱜᱼᱟ᱾ ᱛᱚ ᱱᱚᱜᱼᱚ ᱱᱚᱝᱠᱟ ᱦᱮᱸ ᱥᱮ᱾ ᱫᱟᱜ ᱴᱷᱤᱠ ᱛᱟᱦᱮᱱ ᱠᱷᱟᱱ ᱫᱚ ᱥᱤᱵᱤᱞ ᱵᱩᱡᱷᱟᱹᱜᱼᱟ, ᱵᱟᱠᱷᱟᱱ ᱫᱚ ᱵᱟᱝ ᱜᱮ, ᱡᱟᱦᱟᱱᱟᱜ ᱛᱮᱜᱮᱢ ᱪᱚᱸᱫᱟᱭ ᱵᱷᱟᱹᱭ᱾ ᱟᱨ ᱱᱚᱝᱠᱟ ᱥᱟᱨᱟᱫᱤᱱ ᱩᱥᱠᱩᱨ ᱩᱥᱠᱩᱨ ᱦᱩᱭᱩᱜᱼᱟ ᱱᱚᱰᱮ᱾ ᱟᱬᱜᱟᱛ ᱨᱮ ᱪᱚᱸᱫᱟᱭ ᱛᱮᱦᱚᱸ ᱥᱚᱠᱛᱚ ᱥᱤᱛᱩᱝ ᱵᱟᱡᱟᱜᱼᱟ ᱥᱮ᱾ ᱟᱨ ᱱᱤᱛᱚᱜ ᱥᱮᱨᱢᱟ ᱨᱮ ᱯᱩᱨᱟᱹ ᱤᱯᱤᱞ ᱠᱚᱠᱚ ᱚᱰᱚᱠ, ᱥᱮᱨᱢᱟ ᱨᱮ ᱪᱮᱫ ᱞᱮᱠᱟ ᱤᱯᱤᱞ ᱠᱚ ᱚᱰᱚᱠ ᱟᱠᱟᱱ, ᱱᱩᱠᱩ ᱛᱮᱨᱮ ᱧᱮᱞ ᱫᱟᱲᱮᱭᱟᱠᱚ ᱠᱟᱱᱟ ᱯᱮ᱾ ᱟᱨ ᱥᱚᱸᱜᱮ ᱛᱮᱜᱮ ᱤᱯᱤᱞ ᱠᱚ ᱚᱰᱚᱠᱚᱜᱼᱟ, ᱥᱚᱸᱜᱮ ᱛᱮᱜᱮ ᱫᱟᱜ ᱟᱭ᱾ ᱟᱨ ᱩᱱᱠᱩ ᱛᱮᱨᱮ ᱵᱟᱠᱚ ᱧᱮᱞᱚᱜᱼᱟ᱾ ᱯᱩᱨᱟᱹ ᱤᱯᱤᱞ ᱠᱚ ᱚᱰᱚᱠ ᱟᱠᱟᱱᱟ, ᱦᱩᱰᱤᱧ ᱦᱩᱰᱤᱧ ᱜᱮ ᱵᱟᱠᱚ ᱧᱮᱞᱚᱜ ᱠᱟᱱᱟ ᱵᱷᱟᱹᱭ, ᱱᱩᱠᱩ ᱛᱮᱨᱮ ᱟᱹᱰᱤ ᱥᱟᱺᱜᱤᱧ ᱨᱮ ᱢᱮᱱᱟᱜ ᱠᱚᱣᱟ ᱛᱚ᱾ ᱦᱟᱞᱠᱟ ᱦᱟᱞᱠᱟ ᱜᱮ ᱢᱟᱨᱥᱟᱞ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱠᱚ ᱱᱮᱜᱼᱮ ᱱᱤᱝᱠᱟᱹ ᱜᱮ ᱥᱮ᱾ ᱱᱤᱛᱚᱜ ᱫᱟᱠᱟ ᱪᱚᱸᱫᱟ ᱦᱩᱭᱩᱜᱼᱟ ᱟᱨ ᱩᱥᱠᱮ ᱵᱟᱫ ᱯᱚᱨᱮ ᱛᱮ ᱩᱛᱩᱧ ᱪᱚᱸᱫᱟ ᱱᱚᱣᱟ ᱤᱥᱤᱱ᱾ ᱟᱨ ᱱᱤᱛᱚᱜ ᱵᱟᱡᱟᱜ ᱠᱟᱱᱟ 6ᱴᱟ ᱟᱨ ᱧᱤᱫᱟᱹ ᱜᱮ ᱵᱩᱡᱷᱟᱹᱜ ᱠᱟᱱᱟ ᱥᱮ᱾ ᱛᱚ ᱛᱷᱚᱲᱟ ᱜᱟᱱ ᱞᱟᱭᱤᱴ ᱵᱟᱡᱟᱜ ᱚᱱᱟ ᱞᱟᱜᱟᱫ ᱱᱚᱰᱮ ᱥᱤᱧ ᱠᱟᱜ ᱤᱧ, ᱱᱤᱛᱚᱜ ᱥᱤᱠᱲᱤᱡ ᱫᱚᱢᱮ ᱥᱚᱠᱛᱚ ᱠᱚ ᱵᱚᱞᱚᱱᱟ, ᱚᱱᱟ ᱞᱟᱹᱜᱤᱫ ᱵᱟᱠᱷᱟᱱ ᱧᱤᱫᱟᱹ ᱠᱷᱟᱴ ᱠᱷᱟᱴ ᱮᱢᱱᱤ ᱛᱮᱦᱚᱸ ᱵᱚᱞᱚ ᱠᱚᱜ ᱜᱮᱭᱟ ᱠᱚ ᱫᱤᱱ ᱵᱷᱳᱨ ᱥᱤᱠᱲᱤᱡ ᱠᱚ ᱥᱮ᱾ ᱟᱨ ᱚᱱᱛᱮ ᱨᱮ ᱯᱩᱥᱤ ᱱᱩᱭ ᱛᱟᱹᱨᱤᱡ ᱪᱤᱠᱟ ᱵᱟᱲᱟᱭ ᱠᱟᱱᱟ, ᱩᱱᱤ ᱛᱟᱹᱨᱤᱡ ᱧᱮᱞᱚᱜ ᱠᱟᱱᱟ, ᱩᱱᱤ ᱫᱟᱹᱲ ᱠᱟᱜᱼᱟᱭ᱾ ᱡᱚᱢ ᱧᱟᱢ ᱠᱚ ᱦᱮᱡ ᱟᱠᱟᱱᱟ ᱱᱩᱠᱩ ᱫᱚ ᱥᱮ, ᱱᱚᱣᱟ ᱠᱚᱨᱮ ᱱᱤᱛᱚᱜ ᱠᱟᱠᱲᱟ ᱠᱚ ᱩᱰᱩᱠᱚᱜᱼᱟ ᱥᱮ, ᱚᱱᱟ ᱞᱟᱹᱜᱤᱫ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚ ᱪᱮᱫ ᱞᱮᱠᱟ ᱛᱟᱦᱮᱸ ᱠᱟᱱᱟ? ᱱᱟᱯᱟᱭ ᱜᱮ ᱯᱟᱞᱮᱱ ᱛᱟᱦᱮᱸ ᱠᱟᱱᱟ᱾ ᱚᱲᱟᱜ ᱠᱚᱨᱮ ᱛᱟᱦᱮᱸ ᱠᱟᱱᱟ, ᱪᱮᱫ ᱮᱢ ᱪᱤᱠᱟᱹᱭᱟ ᱥᱮ? ᱛᱚ ᱚᱱᱠᱟ ᱡᱟᱹᱥᱛᱤ ᱵᱟᱦᱨᱮ ᱥᱮᱫ ᱠᱚ ᱪᱟᱞᱟᱣ ᱵᱟᱭ ᱦᱩᱭᱩᱜᱼᱟ, ᱪᱮᱫ ᱦᱟᱞᱠᱟ ᱯᱷᱩᱞᱠᱟ ᱜᱮ ᱛᱟᱦᱮᱱᱟ ᱵᱷᱟᱹᱭ᱾ ᱟᱨ ᱠᱚᱢ ᱦᱚᱲ ᱜᱮ ᱪᱮᱫ ᱞᱮᱠᱟ ᱵᱮᱥ ᱱᱟᱯᱟᱭ ᱛᱮ ᱛᱟᱦᱮᱱ ᱢᱟᱵᱚᱱ, ᱨᱟᱹᱥᱠᱟᱹ ᱛᱮᱵᱚ ᱛᱟᱦᱮᱱ ᱢᱟ, ᱫᱩᱠ ᱥᱩᱠ ᱫᱚ ᱢᱮᱱᱟᱜ ᱜᱮᱭᱟ᱾ ᱟᱨ ᱴᱷᱤᱠ ᱜᱮᱭᱟ ᱛᱚᱵᱮ, ᱥᱟᱹᱜᱩᱱ ᱧᱤᱫᱟᱹ᱾ ᱱᱤᱛᱚᱜ ᱨᱮᱜᱮᱧ ᱜᱩᱰ ᱱᱟᱭᱤᱴ ᱠᱟᱜ ᱠᱟᱱᱟ᱾ ᱟᱨ ᱧᱤᱫᱟᱹ ᱠᱚᱫᱚ ᱵᱚᱞᱚ ᱵᱩᱰᱤ ᱠᱚᱫᱚ ᱵᱮᱱᱟᱣ ᱵᱟᱭ ᱜᱟᱱᱚᱜᱼᱟ ᱥᱮ, ᱧᱩᱛᱟᱹᱛ ᱜᱮ ᱧᱮᱞᱚᱜᱼᱟ, ᱵᱮᱥ ᱵᱟᱭ ᱧᱮᱞᱚᱜᱼᱟ᱾ ᱟᱨ ᱤᱧ ᱚᱲᱟᱜ ᱨᱤᱧ ᱛᱟᱦᱮᱸ ᱠᱟᱛᱮ ᱵᱟᱨᱟ ᱵᱩᱥᱩᱵ ᱤᱧ ᱛᱟᱦᱮᱱᱟ, ᱪᱮᱫ ᱞᱮᱠᱟ ᱱᱚᱝᱠᱟ ᱜᱮ᱾